ᱥᱟᱱᱟᱢ ᱜᱟᱛᱮ ᱵᱚᱭᱦᱟ ᱠᱚᱜᱮ ᱟᱵᱚᱣᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱵᱞᱚᱜ ᱠᱩᱥᱤᱭᱟᱜ ᱠᱷᱟᱱ ᱫᱚ like, comment, share and subscribe ᱜᱚᱫ ᱠᱟᱜ ᱢᱟᱵᱚᱱ᱾ ᱟᱨ ᱡᱟᱦᱟᱸᱭ ᱤᱧᱟᱹᱜ ᱪᱮᱱᱮᱞ ᱨᱮ ᱱᱟᱣᱟ ᱜᱮᱵᱚᱱ ᱧᱮᱞ ᱮᱫᱟ, ᱩᱱᱠᱩ ᱦᱚᱸ ᱴᱷᱮᱱ ᱦᱚᱸ ᱱᱮᱦᱚᱨ ᱛᱟᱦᱮᱱ ᱠᱟᱱᱟ, ᱥᱟᱵᱥᱠᱨᱟᱭᱤᱵ ᱠᱟᱛᱮ ᱯᱟᱥᱮ ᱨᱮᱱᱟᱜ ᱵᱮᱞ ᱵᱟᱴᱚᱱ ᱵᱚᱱ ᱯᱨᱮᱥ ᱜᱚᱫ ᱠᱟᱜ ᱢᱟ᱾ ᱟᱨ ᱮᱱᱠᱷᱟᱱ ᱱᱟᱣᱟ ᱱᱟᱣᱟ ᱵᱷᱤᱰᱤᱭᱳ ᱟᱯᱮ ᱥᱟᱢᱟᱝ ᱨᱮᱯᱮ ᱧᱮᱞ ᱧᱟᱢᱟ᱾ সাঁওতাল শেরশাবাদী বাদ দিয়া সব দিনই কিষাণ কার্ডে চাকর কাটে। আর শেরশাবাদীরা খাইতে কম করে দেয়, খালি খাটায় সাঁওতাল কে বেশি, মানে ওরা বোকা যেত, মানে ওরা বোকা যেত। ᱵᱷᱤᱰᱤᱭᱳ ᱨᱮᱱᱟᱜ ᱵᱮᱠᱜᱨᱟᱣᱩᱱᱰ ᱨᱮ ᱡᱟᱦᱟᱸᱭ ᱵᱚᱱ ᱧᱮᱞᱮ ᱠᱟᱱ ᱫᱚ, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱳᱞᱟᱱᱟ ᱦᱟᱡᱨᱟᱛ ᱟᱞᱤ᱾ ᱟᱨ ᱠᱚᱴᱟ ᱫᱤᱱ ᱫᱷᱚᱨᱮ ᱜᱮ ᱱᱩᱭᱟᱜ ᱵᱷᱤᱰᱤᱭᱳ ᱫᱚᱢᱮ ᱜᱮ ᱵᱷᱟᱭᱨᱟᱞᱚᱜ ᱠᱟᱱᱟ ᱥᱳᱥᱟᱞ ᱢᱤᱰᱤᱭᱟ ᱨᱮ᱾ ᱛᱚ ᱚᱱᱟ ᱵᱷᱤᱰᱤᱭᱳ ᱵᱷᱟᱭᱨᱟᱞ ᱨᱮᱱᱟᱜ ᱠᱟᱨᱚᱱ ᱪᱮᱫ ᱠᱟᱱᱟ, ᱚᱱᱟ ᱞᱟᱹᱜᱤᱫ ᱛᱮ ᱯᱷᱟᱨᱥᱴ ᱠᱷᱚᱱ ᱞᱟᱥᱴ ᱵᱷᱤᱰᱤᱭᱳ ᱧᱮᱞ ᱦᱩᱭᱩᱜ ᱛᱟᱵᱚᱱᱟ᱾ ᱟᱨ ᱱᱩᱭ ᱛᱩᱭᱩᱣᱟᱜ ᱧᱩᱛᱩᱢ ᱫᱚ ᱦᱩᱭᱩᱜ ᱠᱟᱱᱟ ᱢᱳᱞᱟᱱᱟ ᱦᱟᱡᱨᱟᱛ ᱟᱞᱤ᱾ ᱟᱨ ᱱᱩᱭ ᱪᱮᱫ ᱞᱟᱹᱜᱤᱫ ᱛᱩᱭᱩᱧ ᱧᱩᱛᱩᱢᱮ ᱠᱟᱱᱟ, ᱚᱱᱟ ᱞᱟᱹᱜᱤᱫ ᱦᱚᱸ ᱪᱚᱞᱚᱧ ᱵᱟᱲᱟᱭ ᱦᱚᱪᱚᱭᱮᱫ ᱵᱚᱱᱟ᱾ ᱵᱚᱞᱤ ᱜᱚᱜᱚᱭ, ᱵᱚᱧ ᱠᱮ ᱵᱚᱞᱤ ᱛᱟᱞᱟᱢᱚᱭ᱾ মানে সাঁওতাল শেরশাবাদী বাদ দিয়া সব দিনই কিষাণ কার্ডে চাকর কাটে। আর শেরশাবাদীরা খাইতে কম করে দেয়, খালি খাটায় সাঁওতাল কে বেশি, মানে ওরা বোকা যেত, খুব খাটায়। আর ওরা আশেপাশে সাঁওতাল আছে নাকি? আছে, তো রেগে যায়। ᱟᱵᱚᱣᱟᱜ ᱥᱟᱱᱛᱟᱲ ᱥᱚᱢᱟᱡᱽ ᱱᱤᱭᱟᱹ ᱤᱭᱟᱨᱠᱤ ᱢᱚᱱᱮ ᱠᱟᱜᱼᱟᱭ ᱥᱮ ᱪᱮᱫ? এবার দক্ষিণ দিনাজপুরে জালসা করছি, আর দু তিনটা সাঁওতাল তীর ধনুক নিয়ে চলে এসেছে। বলছে, "আমার জাতীয়টা কোনটা গেল? আমি তো এই একটা কিছু লাগবে, আমি তো জাতীয় লাগবে।" তো এই জাতীয় কিছু গেল, আমি উড়ে গেছি। আমরা ভুঁইসকে বলি কাডা, গরুকে বলি ডাংরা, ভুঁইসকে বলি কাডা, গরুকে বলি ডাংরা, বকরিকে বলি মেরম রে, সাঁওতাল করেছে ওপরওয়ালা রে, সাঁওতাল করেছে ওপরওয়ালা রে। কুকুরকে বলি সেতা, বিলাইকে বলি পুসি, কুকুরকে বলি সেতা, বিলাইকে বলি পুসি, এন্দুরকে বলি গুডু রে, সাঁওতাল করেছে ওপরওয়ালা রে, সাঁওতাল করেছে ওপরওয়ালা রে। ᱵᱟᱯ ᱨᱮ ᱵᱟᱯ, ᱪᱤᱞᱤ ᱦᱚᱸ ᱱᱤᱛᱚᱜ ᱫᱷᱟᱹᱨᱤᱡ ᱛᱮ ᱟᱹᱣᱨᱤ ᱠᱚ ᱥᱮᱨᱮᱧᱟ ᱱᱚᱝᱠᱟ᱾ ᱟᱨ ᱱᱩᱭ ᱛᱩᱭᱩ ᱪᱮᱫ ᱞᱮᱠᱟᱨᱮ ᱥᱮᱨᱮᱧ ᱫᱟᱲᱮ ᱠᱮᱜᱼᱟᱭ? ᱟᱨ ᱡᱷᱚᱛᱚ ᱠᱷᱚᱱ ᱢᱟᱨᱟᱝ ᱨᱮᱱᱟᱜ ᱠᱟᱛᱷᱟ ᱠᱟᱱᱟ ᱡᱮ ᱩᱱᱤ ᱟᱵᱚ ᱵᱚᱠᱟᱭ ᱢᱚᱱᱮᱭᱮᱫ ᱵᱚᱱᱟ, ᱡᱮ ᱥᱟᱱᱛᱟᱲ ᱫᱚ ᱟᱹᱰᱤ ᱜᱮᱠᱚ ᱵᱚᱠᱟ ᱜᱮᱭᱟ᱾ ᱱᱚᱣᱟ ᱫᱚ ᱵᱟᱭ ᱵᱟᱲᱟᱭᱟ ᱡᱮ ᱥᱟᱱᱛᱟᱲ ᱛᱤᱱᱟᱹᱜ ᱴᱟ ᱠᱚ ᱰᱮᱵᱷᱞᱚᱯᱢᱮᱱᱴ ᱟᱠᱟᱫᱟ᱾ ᱱᱚᱣᱟ ᱫᱚ ᱦᱚᱭᱛᱳ ᱵᱟᱭ ᱵᱟᱲᱟᱭᱟ ᱡᱮ ᱟᱠᱚ ᱡᱟᱹᱛ ᱠᱷᱚᱱ ᱦᱚᱸ ᱟᱵᱚ ᱫᱚ ᱥᱟᱱᱛᱟᱲ ᱡᱟᱹᱛ ᱫᱚᱵᱚᱱ ᱢᱟᱨᱟᱝ ᱜᱮᱭᱟ ᱟᱨ ᱛᱤᱱᱟᱹᱜ ᱴᱟ ᱵᱚᱱ ᱩᱱᱱᱚᱛᱤ ᱟᱠᱟᱫᱼᱟ᱾ ᱟᱨ ᱱᱚᱝᱠᱟᱱ ᱛᱩᱭᱩ ᱦᱚᱲ ᱫᱚ ᱟᱹᱰᱤ, ᱢᱟᱱᱮ, ᱡᱷᱚᱛᱚ ᱦᱚᱲᱛᱮ ᱫᱚᱢᱮ ᱜᱮ ᱛᱷᱟᱯᱟ ᱫᱚᱨᱠᱟᱨ ᱡᱮ ᱱᱚᱝᱠᱟᱱᱟᱜ, ᱢᱟᱱᱮ, ᱥᱮᱨᱮᱧ ᱥᱟᱱᱛᱟᱲᱟᱜ ᱥᱮᱨᱮᱧ ᱫᱟᱲᱮ ᱠᱮᱜᱼᱟ ᱪᱮᱫ ᱞᱮᱠᱟᱨᱮ᱾ ᱱᱩᱭ ᱮᱢᱚᱱ ᱥᱟᱹᱥᱛᱤ ᱮᱢ ᱦᱩᱭᱩᱜᱼᱟ ᱡᱟᱛᱮ ᱠᱳᱱᱳ ᱫᱤᱱ ᱱᱚᱝᱠᱟ ᱡᱟᱛᱮ ᱟᱞᱚᱭ ᱥᱮᱨᱮᱧ ᱫᱟᱲᱮᱭᱟᱜ ᱢᱟ, ᱱᱚᱝᱠᱟᱱ ᱠᱟᱛᱷᱟ ᱡᱟᱛᱮ ᱟᱞᱚᱭ ᱞᱟᱹᱭ ᱫᱟᱲᱮᱭᱟᱜ ᱢᱟ᱾ ᱟᱨ ᱱᱩᱭ ᱦᱚᱲ ᱞᱚᱜᱚᱱ ᱥᱟᱺᱦᱤᱡ ᱜᱮ ᱥᱟᱹᱥᱛᱤ ᱮᱢᱟᱭ ᱛᱟᱵᱚᱱ ᱯᱮ᱾ ᱟᱨ ᱫᱚᱢᱮ ᱜᱮ ᱨᱟᱹᱜᱤᱧ ᱵᱩᱡᱽ ᱠᱮᱜᱼᱟ, ᱢᱚᱱᱮ ᱠᱮᱜᱼᱟᱹᱧ ᱪᱚᱞᱚ ᱛᱮᱦᱮᱧ ᱟᱯᱮ ᱥᱟᱶ ᱱᱚᱣᱟ ᱦᱚᱸᱧ ᱥᱮᱭᱟᱨ ᱠᱟᱜ ᱞᱮᱜᱮ, ᱫᱚᱢᱮ ᱵᱟᱹᱲᱤᱡ ᱤᱧ ᱵᱩᱡᱽ ᱮᱫᱟ᱾ ᱛᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾